ᱯᱟᱹᱦᱤᱞ ᱨᱮ ᱥᱟᱱᱟᱢ ᱠᱚ ᱤᱧ ᱥᱮᱫ ᱠᱷᱚᱱ ᱟᱹᱰᱤ ᱟᱭᱢᱟ ᱟᱭᱢᱟ ᱡᱚᱦᱟᱨ᱾ ᱛᱚᱵᱮ ᱱᱚᱣᱟ ᱵᱷᱤᱰᱤᱭᱳ ᱫᱚ ᱢᱤᱫᱴᱮᱱ ᱟᱱᱵᱚᱠᱥᱤᱝ ᱵᱷᱤᱰᱤᱭᱳ ᱠᱟᱱ ᱛᱤᱧᱟᱹ᱾ ᱢᱤᱫ ᱵᱟᱨ ᱚᱱᱞᱟᱭᱤᱱ ᱛᱮ ᱡᱤᱱᱤᱥ ᱠᱚᱧ ᱯᱟᱨᱪᱮᱥ ᱠᱟᱜᱼᱟ᱾ ᱟᱫᱚ ᱚᱱᱟ ᱡᱤᱱᱤᱥ ᱜᱮ ᱱᱤᱛᱚᱜ ᱟᱯᱮ ᱠᱚᱧ ᱩᱫᱩᱜ ᱟᱯᱮᱭᱟ᱾ ᱟᱨ ᱱᱚᱣᱟ ᱫᱚ ᱢᱤᱫᱴᱮᱱ ᱦᱳᱢ ᱥᱴᱩᱰᱤᱭᱳ ᱥᱮᱴᱟᱯ ᱠᱟᱱᱟ᱾ ᱟᱫᱚ ᱚᱱᱟ ᱠᱚᱜᱮ ᱫᱮᱞᱟ ᱵᱚᱱ ᱧᱮᱞᱟ, ᱟᱱᱵᱚᱠᱥ ᱵᱚᱱ ᱟᱨ ᱵᱚᱱ ᱧᱮᱞᱟ᱾ ᱟᱪᱪᱷᱟ, ᱵᱚᱱ ᱧᱮᱞᱟ ᱪᱮᱫ ᱢᱮᱱᱟᱜᱼᱟ ᱵᱷᱤᱛᱨᱤ ᱨᱮ᱾ ᱱᱚᱣᱟ ᱫᱚ ᱠᱟᱱᱟ WR800 ᱠᱚᱱᱰᱮᱱᱥᱟᱨ ᱢᱟᱭᱠᱨᱳᱯᱷᱳᱱ᱾ ᱟᱨ ᱱᱚᱣᱟ ᱥᱟᱶᱛᱮ ᱯᱷᱨᱤ ᱛᱮᱠᱚ ᱮᱢ ᱠᱟᱱᱟ, ᱱᱚᱰᱮ ᱵᱚᱱ ᱧᱮᱞ ᱫᱟᱲᱮᱭᱟᱜ ᱠᱟᱱᱟ ᱥᱚᱠ ᱢᱟᱣᱩᱱᱴ, XLR ᱠᱮᱵᱮᱞ ᱟᱨ ᱢᱤᱫᱴᱮᱱ ᱯᱷᱨᱤ ᱛᱮ ᱮᱠᱥᱴᱟᱨᱱᱟᱞ ᱥᱟᱣᱩᱱᱰ ᱠᱟᱨᱰ᱾ ᱛᱚᱵᱮ ᱱᱚᱣᱟ ᱯᱮᱭᱟ ᱫᱚ ᱱᱚᱣᱟ ᱢᱟᱭᱠᱨᱳᱯᱷᱳᱱ ᱥᱟᱶᱛᱮ ᱯᱷᱨᱤ ᱛᱮᱵᱚᱱ ᱧᱟᱢᱮᱫ ᱠᱟᱱᱟ᱾ ᱟᱫᱚ ᱫᱮᱞᱟ ᱵᱚᱱ ᱧᱮᱞᱟ ᱵᱷᱤᱛᱨᱤ ᱥᱮᱫ᱾ ᱱᱚᱣᱟ ᱫᱚ ᱠᱟᱱᱟ ᱤᱭᱩᱡᱟᱨ ᱢᱮᱱᱩᱣᱟᱞ᱾ ᱱᱚᱣᱟ ᱧᱮᱞᱛᱮ ᱱᱚᱣᱟ ᱡᱤᱱᱤᱥ ᱵᱚᱱ ᱠᱟᱨᱵᱟᱨ ᱫᱟᱲᱮᱭᱟᱜᱼᱟ᱾ ᱟᱨ ᱱᱚᱣᱟ ᱨᱮ ᱚᱱᱟ ᱪᱮᱫ ᱞᱮᱠᱟ ᱟᱭᱢᱟ ᱨᱚᱝ ᱢᱮᱱᱟᱜᱼᱟ, ᱛᱟᱨ ᱢᱟᱱᱮ ᱚᱠᱟ ᱠᱚ ᱨᱚᱝ ᱵᱚᱱ ᱠᱩᱥᱤᱭᱟᱜᱼᱟ, ᱚᱱᱟ ᱠᱚ ᱨᱚᱝ ᱟᱵᱚ ᱵᱚᱱ ᱠᱤᱨᱤᱧ ᱫᱟᱲᱮᱭᱟᱜᱼᱟ᱾ ᱤᱱᱟᱹ ᱥᱟᱶᱛᱮ ᱟᱵᱚ ᱱᱚᱣᱟ ᱢᱟᱭᱠᱨᱳᱯᱷᱳᱱ ᱥᱮᱫ ᱛᱮ ᱪᱮᱫ ᱞᱮᱠᱟ ᱠᱚᱢᱯᱤᱭᱩᱴᱟᱨ ᱵᱚᱱ ᱨᱮᱠᱚᱨᱰᱟ, ᱚᱱᱟ ᱪᱮᱫ ᱞᱮᱠᱟ ᱨᱮᱠᱚᱨᱰ ᱡᱟᱹᱨᱩᱲᱟ, ᱚᱱᱟ ᱨᱮᱭᱟᱜ ᱡᱚᱛᱚ ᱱᱚᱰᱮ ᱵᱚᱱ ᱧᱟᱢᱟ, ᱱᱚᱣᱟ ᱵᱚᱱ ᱯᱟᱲᱦᱟᱣ ᱞᱮᱠᱷᱟᱱ᱾ ᱥᱚᱢᱚᱭ ᱞᱮᱱᱠᱷᱟᱱ ᱱᱚᱣᱟ ᱦᱚᱸᱵᱚᱱ ᱯᱟᱲᱦᱟᱣᱟ᱾ ᱵᱷᱤᱛᱨᱤ ᱥᱮᱫ ᱵᱚᱱ ᱧᱮᱞᱟ, ᱱᱚᱣᱟ ᱫᱚ ᱥᱚᱠ ᱢᱟᱣᱩᱱᱴ ᱢᱟᱭᱠᱨᱳᱯᱷᱳᱱ, ᱱᱚᱣᱟ ᱨᱮ ᱠᱚ ᱨᱤᱰᱟᱹᱫᱟ ᱟᱨ ᱥᱴᱮᱱᱰ ᱨᱮᱠᱚ ᱞᱟᱜᱟᱣᱟ᱾ ᱤᱱᱟᱹ ᱛᱟᱭᱚᱢ ᱵᱚᱱ ᱧᱮᱞᱟ, ᱱᱚᱣᱟ ᱫᱚ ᱠᱟᱱᱟ ᱢᱟᱭᱠᱨᱳᱯᱷᱳᱱ᱾ ᱚᱸᱰᱮ ᱠᱚ ᱚᱞ ᱠᱟᱜᱼᱟ ᱨᱟᱭᱤᱴ WR800᱾ ᱟᱨ ᱧᱮᱞᱚᱜ ᱨᱮ ᱟᱹᱰᱤ ᱢᱚᱡᱽ ᱜᱮ ᱧᱮᱞᱚᱜ ᱠᱟᱱᱟ, ᱦᱟᱢᱟᱞ ᱦᱚᱸ ᱟᱹᱰᱤ ᱦᱟᱢᱟᱞ ᱜᱮᱭᱟ᱾ ᱟᱨ ᱟᱭᱢᱟ ᱨᱚᱝ ᱜᱮ ᱧᱟᱢᱚᱜᱼᱟ, ᱢᱮᱱᱠᱷᱟᱱ ᱤᱧ ᱫᱚ ᱦᱮᱸᱫᱮᱭᱟᱜ ᱤᱧ ᱠᱩᱥᱤᱭᱟᱫᱟ ᱛᱮ ᱦᱮᱸᱫᱮᱭᱟᱜ ᱤᱧ ᱟᱹᱜᱩ ᱟᱠᱟᱫ ᱛᱟᱵᱚᱱᱟ᱾ ᱟᱨ ᱤᱱᱟᱹ ᱛᱟᱭᱚᱢ ᱟᱨᱦᱚᱸ ᱵᱚᱱ ᱧᱮᱞᱟ, ᱱᱚᱣᱟ ᱫᱚ ᱠᱟᱱᱟ ᱮᱠᱥᱴᱟᱨᱱᱟᱞ ᱥᱟᱣᱩᱱᱰ ᱠᱟᱨᱰ᱾ ᱱᱚᱣᱟ ᱫᱚ ᱟᱵᱚ ᱢᱟᱭᱠᱨᱳᱯᱷᱳᱱ ᱞᱮᱯᱴᱚᱯ ᱨᱮ ᱥᱮ ᱰᱮᱥᱠᱴᱚᱯ ᱨᱮ ᱜᱩᱛᱩ ᱠᱟᱛᱮ ᱵᱚᱱ ᱨᱮᱠᱚᱨᱰ ᱫᱟᱲᱮᱭᱟᱜᱼᱟ᱾ ᱤᱱᱟᱹ ᱠᱟᱛᱮ ᱱᱚᱣᱟ ᱫᱚ ᱠᱟᱱᱟ XLR ᱠᱮᱵᱮᱞ, 3.5 mm ᱡᱮᱠ ᱱᱚᱣᱟ ᱥᱟᱶ ᱨᱮ ᱢᱮᱱᱟᱜᱼᱟ᱾ ᱟᱪᱪᱷᱟ, ᱴᱷᱤᱠ ᱜᱮᱭᱟ, ᱱᱚᱣᱟ ᱫᱚ ᱟᱵᱚ ᱢᱟᱭᱠᱨᱳᱯᱷᱳᱱ ᱨᱮᱭᱟᱜ ᱵᱚᱱ ᱧᱮᱞ ᱠᱮᱫᱟ᱾ ᱱᱤᱛᱚᱜ ᱵᱚᱱ ᱧᱮᱞᱟ ᱯᱷᱮᱱᱴᱟᱢ ᱯᱟᱣᱟᱨ᱾ WR229 phantom power, ᱢᱟᱱᱮ 48 ᱵᱷᱳᱞᱴ ᱨᱮᱭᱟᱜ ᱢᱤᱫᱴᱮᱱ ᱯᱷᱮᱱᱴᱟᱢ ᱯᱟᱣᱟᱨ ᱠᱟᱱᱟ᱾ ᱟᱨ ᱱᱚᱣᱟ ᱯᱷᱮᱱᱴᱟᱢ ᱯᱟᱣᱟᱨ ᱥᱮᱫ ᱛᱮᱜᱮ ᱢᱟᱭᱠᱨᱳᱯᱷᱳᱱ ᱫᱚᱵᱚᱱ ᱠᱟᱱᱮᱠᱴᱟ ᱞᱮᱯᱴᱚᱯ ᱨᱮ ᱥᱮ ᱰᱮᱥᱠᱴᱚᱯ ᱨᱮ᱾ ᱛᱚᱵᱮ ᱱᱚᱣᱟ ᱥᱟᱶᱛᱮ ᱟᱵᱚ ᱵᱚᱱ ᱧᱟᱢ ᱮᱫᱟ ᱢᱤᱫᱴᱮᱱ XLR two XLR free ᱛᱮ ᱢᱤᱫᱴᱮᱱ ᱠᱮᱵᱮᱞ᱾ ᱟᱪᱪᱷᱟ, ᱴᱷᱤᱠ ᱜᱮᱭᱟ, ᱫᱮᱞᱟ ᱵᱷᱤᱛᱨᱤ ᱥᱮᱱ ᱵᱚᱱ ᱧᱮᱞ ᱞᱮᱜᱮ᱾ ᱱᱚᱣᱟ ᱨᱮ ᱰᱟᱭᱟᱜᱨᱟᱢ ᱠᱚ ᱢᱮᱱᱟᱜᱼᱟ, ᱱᱚᱣᱟ ᱧᱮᱞᱛᱮ ᱟᱵᱚ ᱵᱚᱱ ᱠᱟᱱᱮᱠᱴ ᱫᱟᱲᱮᱭᱟᱜᱼᱟ ᱢᱟᱭᱠᱨᱳᱯᱷᱳᱱ ᱟᱨ ᱯᱷᱮᱱᱴᱟᱢ ᱯᱟᱣᱟᱨ ᱪᱮᱫ ᱞᱮᱠᱟ ᱠᱟᱱᱮᱠᱴ ᱡᱟᱹᱨᱩᱲᱟ᱾ ᱟᱨ ᱚᱱᱟ ᱨᱮᱭᱟᱜ ᱵᱤᱥᱚᱭ ᱛᱮ ᱢᱤᱫ ᱵᱟᱨ ᱠᱚ ᱚᱞ ᱠᱟᱫᱟ, ᱱᱚᱣᱟ ᱦᱚᱸᱵᱚᱱ ᱥᱚᱢᱚᱭ ᱞᱮᱱᱠᱷᱟᱱ ᱵᱚᱱ ᱯᱟᱲᱦᱟᱣᱟ᱾ ᱟᱪᱪᱷᱟ, ᱴᱷᱤᱠ ᱜᱮᱭᱟ, ᱫᱮᱞᱟ ᱵᱚᱱ ᱧᱮᱞ ᱞᱮᱜᱮ᱾ ᱱᱚᱣᱟ ᱠᱟᱱᱟ XLR two XLR ᱠᱮᱵᱮᱞ, ᱢᱚᱴᱟᱢᱩᱴᱤ 3 ᱢᱤᱴᱟᱨ ᱜᱟᱱ ᱦᱩᱭᱩᱜᱼᱟ, 3-4 ᱢᱤᱴᱟᱨ ᱜᱟᱱ᱾ ᱟᱪᱪᱷᱟ, ᱴᱷᱤᱠ ᱜᱮᱭᱟ, ᱤᱱᱟᱹ ᱛᱟᱭᱚᱢ ᱱᱚᱣᱟ ᱫᱚ ᱠᱟᱱᱟ ᱯᱷᱮᱱᱴᱟᱢ ᱯᱟᱣᱟᱨ᱾ ᱱᱚᱰᱮ ᱠᱚ ᱚᱞ ᱠᱟᱜᱼᱟ ᱨᱟᱭᱤᱴ, WR229 phantom power ᱠᱟᱱᱟ᱾ ᱱᱚᱣᱟ ᱫᱚ ᱚᱯᱷ ᱟᱨ ᱚᱱ ᱨᱮᱭᱟᱜ ᱥᱩᱭᱤᱪ ᱠᱟᱱᱟ᱾ ᱱᱚᱣᱟ ᱫᱚ ᱢᱤᱫᱴᱮᱱ ᱵᱟᱹᱛᱤ ᱠᱟᱱᱟ, ᱡᱩᱞᱩᱜᱼᱟ᱾ ᱞᱟᱭᱤᱱ ᱛᱤᱨᱮ ᱱᱚᱣᱟᱭ ᱧᱟᱢᱟ, ᱩᱱᱨᱮ ᱱᱚᱣᱟ ᱵᱟᱹᱛᱤ ᱫᱚ ᱡᱩᱞᱩᱜᱼᱟ᱾ ᱛᱟᱭᱚᱢ ᱥᱮᱫ ᱵᱚᱱ ᱧᱮᱞ ᱞᱮᱠᱷᱟᱱ, ᱱᱚᱣᱟ ᱫᱚ ᱢᱤᱫᱴᱮᱱ AC adapter, ᱢᱟᱥᱮ ᱱᱚᱰᱮ ᱵᱚᱱ ᱜᱩᱛᱩ ᱞᱮᱠᱷᱟᱱ ᱠᱟᱨᱮᱱᱴ ᱥᱟᱯᱞᱟᱭ ᱠᱟᱱᱟ᱾ ᱤᱱᱟᱹ ᱠᱟᱛᱮ ᱱᱚᱣᱟ ᱫᱚ ᱟᱣᱩᱴᱯᱩᱴ ᱠᱟᱱᱟ ᱟᱨ ᱱᱚᱣᱟ ᱫᱚ ᱤᱱᱯᱩᱴ ᱠᱟᱱᱟ᱾ ᱚᱸᱰᱮ ᱢᱤᱫᱴᱮᱱ ᱥᱩᱭᱤᱪ ᱞᱮᱠᱟ ᱧᱮᱞᱚᱜ ᱠᱟᱱᱟ, ᱱᱚᱣᱟ ᱚᱛᱟ ᱠᱟᱛᱮ ᱱᱚᱰᱮ ᱵᱚᱱ ᱜᱩᱛᱩᱭᱟ᱾ ᱟᱪᱪᱷᱟ, ᱱᱚᱣᱟ ᱫᱚ ᱠᱟᱱᱟ ᱢᱤᱫᱴᱮᱱ ᱯᱷᱮᱱᱴᱟᱢ ᱯᱟᱣᱟᱨ, ᱟᱹᱰᱤ ᱠᱮᱴᱮᱡ ᱜᱮᱭᱟ ᱟᱨ ᱧᱮᱞᱚᱜ ᱛᱮᱦᱚᱸ ᱟᱹᱰᱤ ᱵᱷᱟᱹᱜᱤ ᱧᱮᱞᱚᱜ ᱠᱟᱱᱟ᱾ ᱟᱨ ᱴᱷᱤᱠ ᱜᱮᱭᱟ, ᱱᱚᱣᱟ ᱨᱮᱭᱟᱜ ᱥᱟᱣᱩᱱᱰ ᱠᱚ ᱦᱟᱸᱜ ᱛᱟᱭᱚᱢ ᱛᱮᱵᱚᱱ ᱪᱮᱠᱟ᱾ ᱤᱱᱟᱹ ᱠᱟᱛᱮ ᱱᱚᱣᱟ ᱫᱚ ᱠᱟᱱᱟ ᱱᱚᱣᱟ ᱫᱚ ᱠᱟᱱᱟ AC adapter. ᱱᱚᱣᱟ ᱯᱷᱮᱱᱴᱟᱢ ᱯᱟᱣᱟᱨ ᱨᱮ ᱠᱟᱨᱮᱱᱴ ᱥᱟᱯᱞᱟᱭ ᱞᱟᱹᱜᱤᱫ ᱛᱮ ᱱᱚᱣᱟ ᱮᱰᱟᱯᱴᱟᱨ ᱫᱚᱠᱚ ᱵᱮᱵᱚᱦᱟᱨᱟ᱾ ᱟᱨ ᱱᱚᱣᱟ ᱨᱮ ᱠᱟᱨᱮᱱᱴ ᱫᱚ ᱱᱚᱣᱟ ᱥᱮᱫ ᱛᱮᱜᱮ ᱵᱚᱱ ᱮᱢ ᱫᱟᱲᱮᱭᱟᱜᱼᱟ᱾ ᱱᱚᱣᱟ ᱦᱚᱸ ᱯᱷᱨᱤ ᱜᱮᱭᱟ, ᱱᱚᱣᱟ ᱥᱟᱶᱛᱮ ᱯᱷᱨᱤ ᱛᱮᱵᱚᱱ ᱧᱟᱢ ᱟᱠᱟᱫᱟ᱾ ᱟᱫᱚ ᱱᱚᱣᱟ ᱠᱚ ᱡᱤᱱᱤᱥ ᱱᱤᱛᱚᱜ ᱟᱵᱚ ᱪᱮᱫ ᱞᱮᱠᱟ ᱵᱚᱱ ᱠᱟᱱᱮᱠᱴᱟ, ᱚᱱᱟᱜᱮ ᱟᱵᱚ ᱛᱟᱭᱚᱢ ᱵᱷᱤᱰᱤᱭᱳ ᱨᱮᱵᱚᱱ ᱧᱮᱞᱟ᱾ ᱤᱱᱟᱹ ᱛᱟᱭᱚᱢ ᱛᱮ ᱱᱚᱣᱟ ᱠᱚ ᱥᱚᱸᱜᱮ ᱛᱮ ᱟᱨ ᱢᱤᱫᱴᱮᱱ ᱡᱤᱱᱤᱥᱤᱧ ᱟᱹᱜᱩ ᱟᱠᱟᱫᱼᱟ, ᱚᱱᱮ ᱚᱠᱟ ᱫᱚ ᱢᱟᱭᱠᱨᱳᱯᱷᱳᱱ ᱥᱚᱸᱜᱮ ᱛᱮᱠᱚ ᱵᱮᱵᱚᱦᱟᱨ, ᱚᱱᱟ ᱫᱚᱵᱚ ᱢᱮᱛᱟᱜ ᱠᱟᱱᱟ ᱯᱚᱯ ᱯᱷᱤᱞᱴᱟᱨ᱾ ᱦᱮᱸ, ᱟᱫᱚ ᱫᱮᱞᱟ ᱚᱱᱟ ᱦᱚᱸᱵᱚᱱ ᱧᱮᱞᱟ ᱱᱤᱭᱟᱹ ᱥᱚᱸᱜᱮ ᱛᱮᱜᱮ᱾ ᱱᱚᱜᱼᱚᱭ, ᱱᱚᱣᱟ ᱫᱚ ᱠᱟᱱᱟ ᱯᱚᱯ ᱯᱷᱤᱞᱴᱟᱨ᱾ ᱟᱨ ᱱᱚᱣᱟ ᱫᱚ ᱤᱧ ᱢᱚᱴᱟᱢᱩᱴᱤ 200 ᱜᱟᱱ ᱯᱟᱲᱟᱣ ᱠᱟᱣᱫᱤᱧᱟᱹ᱾ ᱟᱨ ᱱᱚᱣᱟ ᱟᱭᱢᱟ ᱠᱳᱣᱟᱞᱤᱴᱤ ᱨᱮᱭᱟᱜ ᱢᱮᱱᱟᱜᱼᱟ, ᱚᱠᱟᱴᱟᱜ ᱫᱟᱢ ᱨᱮᱭᱟᱜ ᱮᱢ ᱠᱩᱥᱤᱭᱟᱜᱼᱟ ᱚᱱᱟ ᱨᱮᱭᱟᱜ ᱮᱢ ᱧᱟᱢᱟ᱾ ᱟᱫᱚ ᱤᱧ ᱫᱚ ᱛᱷᱚᱲᱟ ᱞᱳ ᱵᱟᱡᱮᱴ ᱛᱮ ᱱᱚᱣᱟᱧ ᱟᱹᱜᱩ ᱟᱠᱟᱫᱟ᱾ ᱫᱮᱞᱟ ᱵᱚᱱ ᱵᱷᱤᱛᱤᱨ ᱥᱮᱫ ᱵᱚᱱ ᱧᱮᱞ ᱠᱟᱜ ᱜᱮ᱾ ᱦᱳᱭ, ᱱᱚᱣᱟ ᱫᱚ ᱢᱟᱭᱠᱨᱳᱯᱷᱳᱱ ᱞᱟᱦᱟ ᱨᱮᱵᱚᱱ ᱫᱚᱦᱚᱭᱟ, ᱡᱮᱢᱚᱱ ᱟᱵᱚᱣᱟᱜ ᱚᱠᱟᱴᱟᱜ ᱵᱚᱱ ᱨᱚᱲᱮᱫ ᱠᱟᱱ, ᱨᱚᱲ ᱨᱮᱭᱟᱜ ᱡᱮᱢᱚᱱ ᱥᱟᱯᱷᱟ ᱦᱩᱭᱩᱜ, ᱥᱮ ᱚᱱᱟ ᱯᱷᱟ ᱯᱷᱚ ᱠᱷᱮ ᱠᱷᱚ, ᱚᱱᱟ ᱠᱚ ᱨᱚᱲ ᱡᱮᱢᱚᱱ ᱱᱚᱣᱟᱛᱮ ᱛᱷᱚᱲᱟᱭ ᱢᱚᱡᱽ ᱮ ᱥᱟᱯᱷᱟ ᱫᱟᱲᱮᱭᱟᱜ᱾ ᱟᱫᱚ ᱱᱚᱣᱟ ᱟᱢ ᱪᱮᱫ ᱞᱮᱠᱟᱢ ᱢᱮᱱᱟ ᱚᱱᱠᱟ ᱫᱟᱲᱮᱭᱟᱜᱼᱟᱢ᱾ ᱢᱟᱭᱠᱨᱳᱯᱷᱳᱱ ᱞᱟᱦᱟ ᱨᱮᱢ ᱫᱚᱦᱚ ᱫᱟᱲᱮᱭᱟᱜᱼᱟ, ᱪᱮᱫ ᱞᱮᱠᱟᱢ ᱠᱟᱲᱵᱟᱝᱟᱢ ᱠᱩᱲᱵᱟᱹᱝᱟᱢ, ᱡᱚᱛᱚ ᱜᱮ ᱪᱤᱠᱟᱹᱜᱼᱟ᱾ ᱱᱚᱣᱟ ᱥᱮᱫ ᱛᱮ ᱟᱵᱚ ᱫᱚ ᱢᱤᱫᱴᱮᱱ ᱟᱵᱚᱣᱟᱜ ᱢᱚᱡᱽ ᱠᱳᱣᱟᱞᱤᱴᱤ ᱵᱚᱱ ᱵᱮᱱᱟᱣ ᱫᱟᱲᱮᱭᱟᱜᱼᱟ ᱥᱟᱣᱩᱱᱰ ᱨᱮᱭᱟᱜ᱾ ᱟᱪᱪᱷᱟ, ᱴᱷᱤᱠ ᱜᱮᱭᱟ, ᱱᱚᱣᱟ ᱦᱩᱭᱱᱟ᱾ ᱤᱱᱟᱹ ᱛᱟᱭᱚᱢ ᱵᱚᱱ ᱧᱮᱞᱟ ᱢᱟᱭᱠᱨᱳᱯᱷᱳᱱ ᱥᱴᱮᱱᱰ᱾ ᱢᱟᱭᱠᱨᱳᱯᱷᱳᱱ ᱥᱴᱮᱱᱰ ᱡᱟᱹᱨᱩᱲ ᱛᱟᱵᱚᱱᱟ ᱛᱚ᱾ ᱟᱫᱚ ᱴᱷᱤᱠ ᱜᱮᱭᱟ, ᱚᱱᱟ ᱢᱟᱭᱠᱨᱳᱯᱷᱳᱱ ᱨᱮᱭᱟᱜ ᱥᱴᱮᱱᱰ ᱵᱚᱱ ᱧᱮᱞ ᱠᱟᱜ ᱞᱮᱜᱮ᱾ ᱱᱚᱣᱟ ᱫᱚ ᱢᱟᱭᱠᱨᱳᱯᱷᱳᱱ ᱨᱮᱭᱟᱜ ᱥᱴᱮᱱᱰ ᱠᱟᱱᱟ᱾ ᱧᱮᱞᱚᱜ ᱢᱟ ᱵᱷᱤᱲᱠᱟᱹᱣ ᱜᱮ ᱧᱮᱞᱚᱜ ᱠᱟᱱᱟ, ᱢᱮᱱᱠᱷᱟᱱ ᱱᱚᱣᱟ ᱫᱚ ᱡᱟᱦᱟᱱ ᱚᱱᱠᱟᱱ ᱵᱷᱤᱲᱠᱟᱹᱣ ᱡᱤᱱᱤᱥ ᱫᱚ ᱵᱟᱝ ᱠᱟᱱᱟ᱾ ᱱᱚᱣᱟ ᱫᱚ ᱢᱟᱭᱠᱨᱳᱯᱷᱳᱱ ᱨᱮᱭᱟᱜ ᱥᱴᱮᱱᱰ ᱠᱟᱱᱟ᱾ ᱟᱫᱚ ᱱᱚᱣᱟ ᱫᱚ ᱯᱷᱳᱞᱰᱤᱝ ᱜᱮᱭᱟ, ᱡᱤᱞᱤᱧᱚᱜᱼᱟ, ᱠᱷᱟᱴᱚᱜᱼᱟ, ᱡᱟᱦᱟᱸ ᱴᱷᱮᱱ ᱜᱮᱢ ᱞᱟᱜᱟᱣ ᱫᱟᱲᱮᱭᱟᱜᱼᱟ, ᱴᱮᱵᱩᱞ ᱨᱮᱦᱚᱸᱢ ᱞᱟᱜᱟᱣ ᱫᱟᱲᱮᱭᱟᱜᱼᱟ᱾ ᱟᱢᱟᱜ ᱥᱟᱱᱟ, ᱟᱢ ᱚᱠᱟ ᱥᱮᱫ ᱪᱮᱫ ᱞᱮᱠᱟᱢ ᱢᱮᱱᱟ ᱚᱱᱠᱟ ᱫᱟᱲᱮᱭᱟᱜ ᱟᱢ᱾ ᱟᱨ ᱢᱚᱡᱽ ᱠᱳᱣᱟᱞᱤᱴᱤ ᱠᱟᱱᱟ, ᱧᱮᱞᱚᱜ ᱦᱚᱸ ᱢᱚᱡᱽ ᱧᱮᱞᱚᱜ ᱠᱟᱱᱟ᱾ ᱟᱨ ᱤᱧ ᱫᱚ ᱦᱮᱸᱫᱮᱧ ᱟᱹᱜᱩ ᱠᱮᱫᱟ, ᱮᱴᱟᱜ ᱨᱚᱝ ᱦᱚᱸ ᱧᱟᱢᱚᱜ ᱜᱮᱭᱟ᱾ ᱟᱫᱚ ᱱᱚᱣᱟ ᱠᱚᱨᱮ ᱟᱹᱰᱤ ᱡᱩᱫᱟᱹ ᱜᱮ ᱧᱮᱞᱚᱜ ᱠᱟᱱᱟ, ᱢᱮᱱᱠᱷᱟᱱ ᱥᱴᱮᱱᱰ ᱫᱚ ᱱᱚᱝᱠᱟ ᱫᱚ ᱵᱟᱝ ᱛᱟᱦᱮᱱᱟ, ᱢᱮᱱᱠᱷᱟᱱ ᱱᱚᱣᱟ ᱫᱚ ᱴᱮᱵᱩᱞ ᱠᱚᱨᱮ ᱠᱚ ᱞᱟᱜᱟᱣᱟ, ᱱᱚᱰᱮ ᱦᱟᱲᱚᱵ ᱠᱟᱛᱮ ᱠᱚ ᱩᱨᱤᱡᱟ, ᱡᱮᱢᱚᱱ ᱱᱚᱣᱟ ᱫᱚ ᱩᱨᱤᱡ ᱛᱟᱦᱮᱱ᱾ ᱟᱫᱚ ᱱᱚᱣᱟ ᱫᱚ ᱱᱚᱜᱼᱚ ᱱᱚᱝᱠᱟᱱᱟᱜ ᱠᱟᱱᱟ, ᱱᱚᱣᱟ ᱫᱚ ᱥᱴᱮᱱᱰ ᱠᱟᱱᱟ᱾ ᱛᱚᱵᱮ ᱱᱚᱣᱟ ᱡᱚᱛᱚ ᱡᱤᱱᱤᱥ ᱵᱚᱱ ᱧᱮᱞ ᱠᱮᱫᱟ᱾ ᱱᱤᱛᱚᱜ ᱟᱵᱚ ᱫᱚᱥᱟᱨ ᱵᱷᱤᱰᱤᱭᱳ ᱨᱮ ᱱᱚᱣᱟ ᱵᱚᱱ ᱧᱮᱞᱟ ᱡᱮ ᱱᱚᱣᱟ ᱠᱚ ᱡᱤᱱᱤᱥ ᱟᱵᱚ ᱪᱮᱫ ᱞᱮᱠᱟ ᱵᱚᱱ ᱠᱟᱱᱮᱠᱴᱟ ᱟᱨ ᱞᱮᱯᱴᱚᱯ ᱨᱮ ᱥᱮ ᱰᱮᱥᱠᱴᱚᱯ ᱨᱮ ᱱᱚᱣᱟ ᱪᱮᱫ ᱞᱮᱠᱟ ᱠᱟᱱᱮᱠᱴ ᱠᱟᱛᱮ ᱟᱵᱚᱣᱟᱜ ᱥᱟᱣᱩᱱᱰ ᱢᱚᱡᱽ ᱦᱩᱭᱩᱜᱼᱟ ᱥᱮ ᱢᱚᱡᱽ ᱦᱳᱢ ᱥᱴᱩᱰᱤᱭᱳ ᱵᱚᱱ ᱥᱮᱴᱟᱯ ᱫᱟᱲᱮᱭᱟᱜᱼᱟ ᱥᱮ ᱢᱚᱡᱽ ᱥᱮᱨᱮᱧ ᱵᱚᱱ ᱥᱮᱨᱮᱧ ᱫᱟᱲᱮᱭᱟᱜᱼᱟ᱾ ᱴᱷᱤᱠ ᱜᱮᱭᱟ, ᱫᱮᱞᱟ ᱱᱮᱠᱥᱴ ᱵᱷᱤᱰᱤᱭᱳ ᱥᱮᱫ ᱵᱚᱱ ᱪᱟᱞᱟᱜᱼᱟ ᱟᱨ ᱚᱱᱟ ᱠᱚᱭᱚᱜ ᱦᱚᱨ ᱨᱮ ᱛᱟᱦᱮᱱ ᱛᱟᱵᱚᱱ ᱯᱮ, ᱚᱱᱟ ᱪᱮᱫ ᱞᱮᱠᱟ ᱵᱚᱱ ᱠᱟᱱᱮᱠᱴᱟ ᱚᱱᱟ ᱵᱚᱱ ᱧᱮᱞᱟ᱾ ᱟᱪᱪᱷᱟ, ᱴᱷᱤᱠ ᱜᱮᱭᱟ, ᱱᱚᱣᱟ ᱵᱷᱤᱰᱤᱭᱳ ᱫᱚ ᱱᱤᱱᱟᱹᱜ ᱜᱮ᱾